ᱛᱮᱦᱮᱧ ᱫᱚ ᱱᱟᱦᱟᱜ ᱜᱚᱢᱦᱟ ᱠᱟᱱᱟ᱾ ᱛᱮᱦᱮᱧ ᱫᱚ ᱢᱟᱹᱭ ᱯᱟᱨᱟᱵᱽ ᱤᱫᱤ ᱠᱟᱛᱮ ᱜᱮ ᱪᱮ ᱩᱱᱟᱹᱜ ᱟᱬᱜᱟᱛ ᱨᱮᱫᱚ ᱢᱮᱨᱚᱢ ᱫᱚᱢ ᱠᱷᱟᱹᱲ ᱠᱮᱫ ᱠᱚᱣᱟ? ᱯᱷᱳᱱ ᱥᱟᱞᱟᱜ ᱫᱚ ᱵᱟᱝᱟ, ᱡᱚᱴᱟᱣ ᱠᱚᱲᱟ ᱥᱟᱞᱟᱜ ᱯᱷᱳᱱ ᱛᱮ ᱜᱟᱞᱢᱟᱨᱟᱣ ᱜᱟᱞᱢᱟᱨᱟᱣ ᱛᱮᱧ ᱨᱩᱣᱟᱹᱲ ᱠᱟᱱᱟ᱾ ᱟᱫᱚ ᱤᱱᱟᱹᱜ ᱜᱮ᱾ ᱥᱟᱱᱟᱢ ᱠᱚᱜᱮ ᱡᱚᱦᱟᱨ᱾ ᱟᱨ ᱱᱚᱜᱼᱚᱭ ᱱᱚᱝᱠᱟ ᱟᱵᱚ ᱢᱟ ᱵᱟᱲᱟᱭ ᱠᱟᱛᱷᱟ ᱜᱮ, ᱪᱟᱹᱥᱤ ᱦᱚᱲ ᱠᱟᱱᱟ ᱵᱚ᱾ ᱵᱟᱹᱫᱽ ᱵᱟᱹᱭᱦᱟᱹᱲ ᱠᱚᱨᱮᱱᱟᱜ ᱪᱟᱥ ᱠᱟᱹᱢᱤ ᱤᱫᱤ ᱠᱟᱛᱮ ᱜᱮ ᱱᱟᱦᱟᱜ ᱩᱱᱟᱹᱜ ᱫᱤᱱ ᱦᱩᱭᱮᱱᱟ, ᱵᱷᱤᱰᱤᱭᱳ ᱦᱚᱸ ᱵᱟᱝ ᱵᱚ ᱵᱮᱱᱟᱣ ᱫᱟᱲᱮᱭᱟᱜ ᱠᱟᱱ ᱛᱟᱦᱮᱸᱫ᱾ ᱟᱨ ᱛᱮᱦᱮᱧ ᱫᱚ ᱱᱟᱦᱟᱜ ᱜᱚᱢᱦᱟ ᱠᱟᱱᱟ᱾ ᱛᱚ ᱛᱮᱦᱮᱧ ᱱᱟᱦᱟᱜ ᱥᱮᱛᱟᱜ ᱠᱷᱚᱱ ᱵᱚᱸᱜᱟ ᱵᱩᱨᱩ ᱠᱟᱹᱢᱤ ᱦᱚᱨᱟ ᱥᱟᱡᱟᱣ ᱥᱟᱯᱲᱟᱣ ᱨᱮᱜᱮ ᱱᱟᱦᱟᱜ ᱢᱮᱱᱟᱜ ᱟᱠᱟᱫ ᱵᱚᱱᱟ᱾ ᱛᱮᱦᱮᱧ ᱫᱤᱱᱟᱹᱢᱟᱱ ᱱᱟᱦᱟᱜ ᱡᱟᱦᱟᱸ ᱜᱮ ᱠᱟᱢ ᱠᱟᱡᱽ ᱠᱚ ᱦᱩᱭᱩᱜᱼᱟ, ᱚᱱᱟ ᱨᱮᱱᱟᱜ ᱵᱞᱚᱜ ᱱᱟᱦᱟᱜ ᱛᱮᱦᱮᱧ ᱫᱚᱵᱚ ᱧᱮᱞ ᱫᱟᱲᱮᱭᱟᱜᱼᱟ᱾ ᱛᱚ ᱛᱮᱦᱮᱧ ᱫᱚ ᱱᱟᱦᱟᱜ ᱱᱤᱛᱚᱝ ᱵᱚᱸᱜᱟ ᱵᱟᱠᱷᱨᱟ ᱱᱟᱦᱟᱜ ᱞᱤᱧ ᱥᱟᱯᱲᱟᱣᱜ ᱠᱟᱱᱟ ᱜᱤᱫᱽᱨᱟᱹ ᱥᱟᱞᱟᱜ᱾ ᱟᱨ ᱛᱮᱦᱮᱧ ᱫᱚ ᱱᱟᱦᱟᱜ ᱵᱟᱹᱦᱩ ᱫᱚ ᱵᱟᱭ ᱢᱮᱥᱟᱜᱼᱟ ᱱᱟᱦᱟᱜ ᱵᱚᱸᱜᱟ ᱵᱩᱨᱩ ᱠᱚᱨᱮ ᱫᱚ᱾ ᱟᱨ ᱩᱱᱤ ᱜᱤᱫᱽᱨᱟᱹ ᱱᱟᱦᱟᱜ ᱱᱤᱛᱚᱝ ᱫᱚ ᱥᱟᱯᱲᱟᱜ ᱠᱟᱱᱟ᱾ ᱱᱤᱛᱚᱝ ᱱᱟᱦᱟᱜ ᱜᱤᱫᱽᱨᱟᱹ ᱛᱮᱞᱤᱧ ᱱᱟᱦᱟᱜ ᱦᱟᱺᱰᱤ ᱞᱤᱧ ᱵᱚᱸᱜᱟ ᱚᱰᱚᱠ ᱞᱟᱹᱜᱤᱫ᱾ ᱟᱨ ᱤᱱᱟᱹ ᱯᱚᱨᱮ ᱱᱟᱦᱟᱜ ᱯᱤᱴᱷᱟᱹ ᱞᱟᱴᱷᱟ ᱠᱚ ᱦᱩᱭᱩᱜᱼᱟ᱾ ᱛᱚ ᱠᱚᱱᱴᱤᱱᱤᱭᱩ ᱱᱟᱦᱟᱜ ᱛᱟᱵᱚᱱ ᱛᱟᱦᱮᱱ ᱯᱮ ᱱᱚᱣᱟ ᱛᱮᱦᱮᱧᱟᱜ ᱵᱞᱚᱜ ᱨᱮ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱱᱩᱭ ᱱᱟᱦᱟᱜ ᱜᱤᱫᱽᱨᱟᱹ ᱥᱟᱯᱲᱟᱣ ᱠᱟᱱᱟ᱾ ᱟᱨ ᱯᱷᱩᱲᱩᱜ ᱠᱚ, ᱦᱟᱺᱰᱤ ᱠᱚᱨᱮ ᱫᱟᱜ ᱠᱚ ᱫᱩᱞ ᱟᱠᱟᱱᱟ ᱱᱟᱦᱟᱜ᱾ ᱛᱮᱦᱮᱧ ᱫᱚ ᱢᱟᱹᱭ ᱯᱟᱨᱟᱵᱽ ᱤᱫᱤ ᱠᱟᱛᱮ ᱜᱮ ᱪᱮ ᱩᱱᱟᱹᱜ ᱟᱬᱜᱟᱛ ᱨᱮᱫᱚ ᱢᱮᱨᱚᱢ ᱫᱚᱢ ᱠᱷᱟᱹᱲ ᱠᱮᱫ ᱠᱚᱣᱟ? ᱦᱳᱭ, ᱦᱟᱺᱰᱤ ᱠᱚ, ᱯᱤᱴᱷᱟᱹ ᱠᱚ, ᱞᱮᱴᱚ ᱠᱚ ᱡᱚᱢ ᱦᱩᱭᱩᱜᱼᱟ ᱱᱟᱦᱟᱜ ᱱᱤᱛᱚᱝ ᱫᱚ᱾ ᱛᱚ ᱯᱤᱴᱷᱟᱹ ᱠᱚ, ᱞᱟᱴᱷᱟ ᱠᱚ, ᱦᱟᱺᱰᱤ ᱠᱚ, ᱞᱮᱴᱚ ᱠᱚ ᱱᱟᱦᱟᱜ ᱡᱚᱢ ᱵᱟᱲᱟ ᱠᱟᱛᱮ ᱱᱤᱛᱚᱝ ᱫᱚ ᱵᱟᱹᱫᱽ ᱦᱤᱨᱤ ᱱᱟᱦᱟᱜ ᱵᱚ ᱚᱰᱚᱠ ᱟᱠᱟᱱᱟ᱾ ᱟᱨ ᱮᱱᱟ ᱥᱮᱛᱟᱜ ᱨᱮ ᱵᱚᱸᱜᱟ ᱵᱩᱨᱩ ᱠᱚᱫᱚ ᱱᱟᱦᱟᱜ ᱥᱟᱹᱛ ᱟᱠᱟᱱᱟ᱾ ᱛᱚ ᱱᱚᱜᱼᱚ ᱱᱚᱰᱮ ᱱᱟᱦᱟᱜ ᱱᱤᱛᱚᱝ ᱵᱟᱲᱜᱮ ᱟᱛᱚᱢ ᱵᱟᱹᱫᱽ ᱢᱤᱫᱴᱤᱡ ᱢᱮᱱᱟᱜᱼᱟ, ᱚᱸᱰᱮ ᱱᱟᱦᱟᱜ ᱵᱟᱹᱫᱽ ᱤᱧ ᱦᱤᱨᱤᱭᱟᱜᱼᱟ᱾ ᱤᱱᱟᱹ ᱯᱚᱨᱮ ᱱᱟᱦᱟᱜ ᱮᱴᱟᱜ ᱵᱟᱹᱫᱽ ᱴᱟᱺᱰᱤ ᱥᱮᱫ ᱱᱟᱦᱟᱜ ᱤᱧ ᱪᱟᱞᱟᱜᱼᱟ᱾ ᱛᱚ ᱱᱤᱛᱚᱝ ᱫᱚ ᱱᱟᱦᱟᱜ ᱵᱟᱹᱫᱽ ᱵᱚ ᱥᱮᱴᱮᱨ ᱟᱠᱟᱱᱟ᱾ ᱱᱚᱣᱟ ᱠᱟᱱᱟ ᱱᱟᱦᱟᱜ ᱵᱟᱹᱫᱽ ᱫᱚ᱾ ᱟᱨ ᱱᱚᱣᱟ ᱵᱟᱹᱫᱽ ᱜᱮ ᱱᱟᱦᱟᱜ ᱡᱚᱛᱚ ᱠᱷᱚᱱ ᱢᱟᱲᱟᱝ ᱨᱮ ᱨᱚᱦᱚᱭ ᱞᱮᱱ ᱛᱟᱦᱮᱸᱫ᱾ ᱟᱨ ᱱᱚᱣᱟ ᱫᱚ ᱱᱟᱦᱟᱜ ᱵᱟᱲᱜᱮ ᱟᱛᱚᱢ ᱵᱟᱹᱫᱽ ᱠᱟᱱᱟ᱾ ᱟᱨ ᱱᱚᱣᱟ ᱵᱟᱹᱫᱽ ᱨᱮ ᱱᱟᱦᱟᱜ ᱮᱦᱚᱵ ᱫᱚ ᱱᱟᱦᱟᱜ ᱵᱚ ᱫᱟᱬᱟ ᱦᱟᱜ ᱠᱟᱱᱟ᱾ ᱱᱚᱣᱟ ᱫᱚ ᱯᱮ ᱦᱟᱴ ᱜᱟᱱ ᱦᱩᱭᱩᱜ ᱠᱟᱱᱟ᱾ ᱱᱚᱣᱟ ᱵᱟᱹᱫᱽ ᱫᱚ ᱱᱟᱦᱟᱜ ᱨᱚᱦᱚᱭ ᱦᱩᱭ ᱠᱟᱛᱮ ᱦᱩᱭ ᱟᱠᱟᱱᱟ᱾ ᱟᱨ ᱱᱚᱜᱼᱚ ᱱᱚᱝᱠᱟ ᱫᱷᱟᱨᱟ ᱧᱮᱞᱚᱜ ᱠᱟᱱᱟ ᱱᱟᱦᱟᱜ᱾ ᱩᱰᱟᱹᱣ ᱦᱚᱸ ᱵᱮᱥᱛᱮ ᱵᱟᱭ ᱩᱰᱟᱹᱣ ᱴᱷᱤᱠ ᱟᱠᱟᱱᱟ᱾ ᱱᱤᱭᱟᱹ ᱦᱟᱹᱞᱤ ᱜᱮ ᱱᱟᱦᱟᱜ ᱩᱰᱟᱹᱣ ᱧᱚᱜᱚᱜ ᱠᱟᱱᱟ᱾ ᱯᱤᱞᱚ ᱠᱚ ᱮᱢ ᱵᱟᱲᱟ ᱧᱚᱜᱮᱜᱼᱟ᱾ ᱛᱚ ᱱᱚᱜᱼᱚ ᱵᱟᱹᱫᱽ ᱱᱟᱦᱟᱜ ᱮᱦᱚᱵ ᱨᱮᱵᱚ ᱦᱤᱨᱤ ᱵᱟᱲᱟ ᱧᱚᱜᱟᱜᱼᱟ᱾ ᱦᱤᱨᱤ ᱵᱚᱞᱛᱮ ᱪᱮᱫ, ᱢᱟᱱᱮ ᱢᱤᱫ ᱵᱟᱨ ᱠᱩᱰᱤ ᱵᱚ ᱢᱟᱜ ᱵᱟᱲᱟ ᱧᱚᱜᱟᱜᱼᱟ ᱟᱨ ᱵᱷᱩᱜᱟᱹᱜ ᱠᱚᱵᱚ ᱮᱥᱮᱫ ᱵᱟᱲᱟ ᱧᱚᱜᱟᱜᱼᱟ᱾ ᱛᱚ ᱚᱱᱮ ᱚᱱᱟ ᱤᱫᱤ ᱠᱟᱛᱮ ᱜᱮ ᱱᱟᱦᱟᱜ ᱱᱚᱰᱮ ᱫᱚᱵᱚ ᱦᱮᱡ ᱟᱠᱟᱱᱟ᱾ ᱛᱚ ᱫᱮᱞᱟ ᱵᱚ ᱛᱚᱵᱮ᱾ ᱟᱨ ᱱᱤᱛᱚᱝ ᱱᱚᱜᱼᱚᱭ 4:30 ᱜᱟᱱ ᱦᱩᱭ ᱟᱠᱟᱱᱟ᱾ ᱴᱩᱱᱤ ᱟᱭ ᱦᱚᱸ ᱰᱟᱹᱝᱨᱤ ᱠᱚᱭ ᱟᱹᱜᱩ ᱵᱟᱲᱟ ᱠᱮᱫ ᱠᱚᱣᱟ᱾ ᱟᱨ ᱜᱩᱯᱤ ᱵᱩᱰᱷᱤ ᱱᱤᱛᱚᱝ ᱫᱚ ᱦᱮᱡ ᱟᱠᱟᱱᱟ ᱱᱟᱦᱟᱜ ᱟᱬᱜᱟᱛ ᱨᱮ᱾ ᱰᱟᱹᱝᱨᱤ ᱠᱚᱭ ᱟᱹᱜᱩ ᱠᱮᱫ ᱠᱚᱣᱟ, ᱦᱟᱺᱰᱤ ᱠᱚ ᱱᱤᱛᱚᱝ ᱫᱚ ᱱᱟᱦᱟᱜ ᱧᱩᱭᱟ, ᱯᱤᱴᱷᱟᱹ ᱠᱚ ᱟᱨ ᱞᱮᱴᱚ ᱠᱚ ᱱᱟᱦᱟᱜ ᱡᱚᱢᱟ᱾ ᱛᱚ ᱵᱟᱲᱜᱮ ᱞᱟᱛᱟᱨ ᱵᱟᱹᱫᱽ ᱫᱚ ᱱᱟᱦᱟᱜ ᱱᱤᱛᱚᱝ ᱫᱚ ᱵᱟᱹᱫᱽ ᱤᱧ ᱦᱤᱨᱤ ᱦᱩᱭ ᱟᱠᱟᱜᱼᱟ᱾ ᱟᱨ ᱱᱩᱠᱤᱱ ᱱᱟᱦᱟᱜ ᱱᱤᱛᱚᱝ ᱱᱩᱠᱤᱱ ᱦᱚᱸ ᱵᱟᱹᱫᱽ ᱦᱤᱨᱤ ᱠᱤᱱ ᱜᱮ ᱪᱮᱫ ᱞᱮᱠᱟ ᱠᱤᱱ ᱦᱤᱨᱤ ᱵᱟᱲᱟ ᱠᱮᱜᱼᱟ, ᱞᱟᱹᱭ ᱧᱚᱜᱟ ᱠᱤᱱ ᱱᱟᱦᱟᱜ ᱱᱤᱛᱚᱝ᱾ ᱱᱩᱠᱤᱱ ᱫᱷᱚᱱᱤᱭᱟ ᱵᱷᱟᱭ ᱟᱨ ᱨᱟᱝᱠᱩ ᱵᱟᱹᱵᱩ, ᱚᱠᱟ ᱥᱮᱫ ᱵᱤᱱ ᱪᱟᱞᱟᱣ ᱞᱮᱱᱟ? ᱟᱹᱞᱤᱧ ᱫᱚ ᱵᱟᱹᱫᱽ ᱦᱤᱨᱤ ᱞᱤᱧ ᱪᱟᱞᱟᱣ ᱞᱮᱱ ᱛᱟᱦᱮᱸᱫ᱾ ᱚᱠᱟ ᱯᱟᱥᱴᱟ? ᱞᱟᱲᱠᱟ ᱯᱟᱥᱴᱟ? ᱞᱟᱲᱠᱟ ᱯᱟᱥᱴᱟ᱾ ᱚ ᱦᱚᱸ᱾ ᱦᱳᱭ, ᱟᱫᱚ ᱜᱚᱴᱟ ᱵᱤᱱ ᱦᱤᱨᱤ ᱵᱟᱲᱟ ᱟᱹᱜᱩ ᱠᱮᱜᱼᱟ ᱱᱚᱰᱮ? ᱦᱤᱨᱤ ᱵᱟᱲᱟ ᱠᱮᱜᱼᱟ ᱟᱨ ᱚᱱᱟ ᱡᱟᱦᱟᱸ ᱢᱟᱲᱟᱝ ᱯᱷᱟᱸᱠᱟ ᱛᱟᱦᱮᱸ ᱠᱟᱱᱟ, ᱚᱱᱟ ᱠᱚᱞᱤᱧ ᱮᱥᱮᱫ ᱵᱟᱲᱟ ᱦᱚᱴᱚ ᱠᱟᱜᱼᱟ᱾ ᱦᱳᱭ, ᱵᱷᱩᱜᱟᱹᱜ ᱠᱚᱜᱮ ᱱᱟᱦᱟᱜ ᱟᱨ ᱢᱤᱫ ᱵᱟᱨ ᱠᱩᱰᱤ ᱵᱚ ᱢᱟᱜ ᱵᱟᱲᱟ ᱧᱚᱜᱟ᱾ ᱟᱨ ᱫᱷᱤᱱᱟᱹᱝ ᱫᱚ ᱱᱟᱦᱟᱜ ᱨᱤᱸᱡᱟᱹ ᱮᱱᱮᱡ ᱦᱩᱭᱩᱜᱼᱟ ᱪᱮ ᱵᱟᱝ ᱫᱚ? ᱨᱤᱸᱡᱟᱹ ᱮᱱᱮᱡ ᱦᱩᱭᱩᱜᱼᱟ᱾ ᱦᱳᱭ, ᱵᱚᱭᱦᱟ ᱠᱚ ᱛᱟᱵᱚᱱ ᱟᱨ ᱜᱟᱯᱟ ᱫᱷᱤᱱᱟᱹᱝ ᱱᱟᱦᱟᱜ ᱨᱤᱸᱡᱟᱹ ᱵᱚ ᱮᱱᱮᱡᱼᱟ᱾ ᱟᱨ ᱡᱚᱛᱚ ᱠᱚᱜᱮ ᱡᱩᱫᱤ ᱟᱥᱟ ᱢᱮᱱᱟᱜ ᱠᱷᱟᱱ ᱦᱤᱡᱩᱜ ᱯᱮ, ᱧᱮᱞ ᱫᱟᱲᱮᱭᱟᱜᱼᱟ ᱯᱮ ᱟᱞᱮ ᱱᱚᱣᱟ ᱢᱟᱦᱟᱵᱤᱨ ᱟᱠᱷᱲᱟ ᱨᱮ᱾ ᱟᱹᱰᱤ ᱟᱹᱰᱤ ᱥᱟᱨᱦᱟᱣ᱾ ᱛᱚ ᱫᱮᱞᱟ ᱨᱟᱝᱠᱩ ᱵᱟᱹᱵᱩ, ᱟᱞᱟᱝ ᱱᱟᱛᱮ ᱤᱭᱟᱹ ᱠᱷᱟᱹᱨᱟᱹᱭ ᱜᱷᱩᱴᱩ ᱯᱟᱥᱴᱟ ᱞᱟᱝ ᱥᱮᱱ ᱧᱚᱜ ᱞᱮᱱ ᱜᱮ᱾ ᱴᱷᱤᱠ ᱜᱮᱭᱟ, ᱪᱟᱞᱟᱜ ᱟᱞᱟᱝ ᱮᱱᱠᱷᱟᱱ ᱫᱚ᱾ ᱱᱩᱭ ᱱᱟᱦᱟᱜ ᱰᱩᱠᱨᱩ ᱵᱟᱹᱵᱩ ᱵᱟᱹᱫᱽ ᱦᱤᱨᱤ ᱯᱟᱞᱮᱱ ᱮᱢ ᱩᱴᱷᱟᱹᱣ ᱞᱮᱱᱟ᱾ ᱦᱳᱭ, ᱵᱟᱹᱫᱽ ᱦᱤᱨᱤ ᱤᱧ ᱥᱮᱱ ᱟᱨ ᱛᱟᱯᱚᱨᱮ ᱯᱷᱳᱱ ᱛᱮ ᱜᱟᱞᱢᱟᱨᱟᱣ ᱜᱟᱞᱢᱟᱨᱟᱣ ᱛᱮᱢ ᱦᱤᱡᱩᱜ ᱠᱟᱱ ᱫᱚ, ᱵᱟᱹᱦᱩ ᱥᱟᱞᱟᱜ ᱯᱟᱪᱷᱮᱢ ᱜᱟᱞᱢᱟᱨᱟᱣ ᱠᱟᱱᱟ? ᱵᱟᱹᱦᱩ ᱥᱟᱞᱟᱜ ᱫᱚ ᱵᱟᱝᱟ, ᱡᱚᱴᱟᱣ ᱠᱚᱲᱟ ᱥᱟᱞᱟᱜ ᱯᱷᱳᱱ ᱛᱮ ᱜᱟᱞᱢᱟᱨᱟᱣ ᱜᱟᱞᱢᱟᱨᱟᱣ ᱛᱮᱧ ᱨᱩᱣᱟᱹᱲ ᱠᱟᱱᱟ, ᱟᱫᱚ ᱤᱱᱟᱹᱜ ᱜᱮ᱾ ᱦᱳᱭ, ᱴᱷᱤᱠ ᱜᱮᱭᱟ, ᱦᱳᱭ, ᱦᱳᱭ᱾ ᱛᱚ ᱱᱚᱜᱼᱚ ᱱᱚᱣᱟ ᱯᱩᱥ ᱫᱚ ᱱᱟᱦᱟᱜ ᱠᱷᱟᱹᱨᱟᱹᱭ ᱜᱷᱩᱴᱩ ᱠᱟᱱᱟ ᱛᱟᱞᱮ, ᱱᱚᱣᱟ ᱫᱚ ᱵᱟᱲᱜᱮ, ᱱᱚᱣᱟ ᱦᱚᱸ ᱴᱚᱞᱟ ᱥᱩᱨ ᱨᱮᱜᱮ ᱢᱮᱱᱟᱜᱼᱟ, ᱢᱮᱱᱟᱜ ᱫᱚ᱾ ᱟᱫᱚ ᱱᱚᱜᱼᱚ ᱱᱚᱣᱟ ᱯᱟᱹᱦᱤᱞ ᱥᱮᱫᱟᱭ ᱠᱷᱚᱱ ᱱᱚᱰᱮ ᱫᱚᱠᱚ ᱠᱷᱟᱹᱨᱟᱹᱭ ᱵᱟᱲᱟᱭᱟ, ᱚᱱᱟ ᱤᱫᱤ ᱠᱟᱛᱮ ᱱᱚᱣᱟ ᱫᱚ ᱱᱟᱦᱟᱜ ᱠᱷᱟᱹᱨᱟᱹᱭ ᱜᱷᱩᱴᱩ ᱞᱮ ᱢᱮᱛᱟᱜᱼᱟ᱾ ᱟᱨ ᱱᱚᱜᱼᱚ ᱱᱚᱣᱟ ᱯᱩᱥ ᱨᱮ ᱱᱟᱦᱟᱜ, ᱱᱚᱣᱟ ᱠᱷᱟᱹᱨᱟᱹᱭ ᱜᱷᱩᱴᱩ ᱨᱮ ᱱᱟᱦᱟᱜ ᱱᱤᱛᱚᱝ ᱫᱚ ᱵᱟᱹᱫᱽ ᱠᱚᱞᱤᱧ ᱦᱤᱨᱤ ᱵᱟᱲᱟᱜᱼᱟ ᱱᱟᱦᱟᱜ, ᱟᱨ ᱜᱷᱟᱹᱭ ᱠᱚ ᱱᱟᱦᱟᱜ ᱞᱤᱧ ᱮᱥᱮᱫ ᱵᱟᱲᱟ ᱧᱚᱜᱟᱜᱼᱟ᱾ ᱛᱚ ᱱᱚᱜᱼᱚ ᱱᱚᱣᱟ ᱫᱚ ᱦᱟᱸᱜ ᱠᱮᱱᱟᱞ ᱠᱟᱱᱟ ᱛᱟᱞᱮ, ᱱᱚᱜᱼᱚ ᱱᱚᱣᱟ ᱠᱮᱱᱟᱞ ᱜᱮ ᱡᱟᱣ ᱥᱮᱨᱢᱟ ᱜᱮ ᱨᱟᱹᱯᱩᱫᱚᱜᱼᱟ, ᱦᱟᱱᱟ ᱢᱩᱪᱟᱹᱫ ᱫᱷᱟᱹᱨᱤᱡ ᱫᱟᱜ ᱵᱟᱞᱮ ᱧᱟᱢ ᱫᱟᱲᱮᱭᱟᱜᱼᱟ᱾ ᱱᱚᱜᱼᱚ ᱱᱚᱝᱠᱟ ᱤᱭᱟᱹ ᱠᱚᱠᱚ, ᱠᱟᱴᱠᱚᱢ ᱠᱚᱠᱚ ᱵᱷᱩᱜᱟᱹᱜᱟ, ᱠᱩᱪᱞᱟᱹ ᱠᱚ᱾ ᱟᱨ ᱵᱟᱹᱦᱩ ᱛᱟᱹᱠᱤᱱ ᱦᱚᱸ ᱯᱟᱞᱮᱱ ᱱᱤᱛᱚᱝ ᱱᱟᱦᱟᱜ ᱠᱤᱱ ᱦᱮᱡ ᱟᱠᱟᱱᱟ ᱵᱟᱹᱫᱽ ᱦᱤᱨᱤ᱾ ᱟᱫᱚ ᱠᱩᱲᱤ ᱫᱚ ᱵᱟᱹᱦᱩ ᱛᱟᱹᱵᱤᱱ? ᱠᱩᱲᱤ ᱢᱟ ᱵᱟᱝ, ᱟᱹᱞᱤᱧ ᱢᱟ ᱜᱤᱫᱽᱨᱟᱹ᱾ ᱦᱳᱭ, ᱦᱳᱭ, ᱦᱳᱭ᱾ ᱛᱚ ᱱᱚᱜᱼᱚ ᱱᱚᱣᱟ ᱱᱟᱦᱟᱜ, ᱱᱚᱣᱟ ᱢᱤᱫᱴᱤᱡ ᱱᱟᱦᱟᱜ ᱵᱟᱹᱫᱽ, ᱟᱨ ᱱᱚᱰᱮ ᱫᱚ ᱦᱟᱸᱰᱮ ᱯᱚᱨᱮ ᱱᱟᱦᱟᱜ ᱨᱚᱦᱚᱭ ᱟᱠᱟᱱᱟ᱾ ᱱᱚᱜᱼᱚ ᱱᱚᱝᱠᱟ ᱫᱷᱟᱨᱟ ᱧᱮᱞᱚᱜ ᱠᱟᱱᱟ, ᱩᱱᱟᱹᱜ ᱵᱮᱥ ᱴᱷᱤᱠ ᱦᱚᱸ ᱵᱟᱭ ᱩᱰᱷᱟᱹᱣ ᱟᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱵᱟᱨ ᱦᱟᱴ ᱜᱟᱱ ᱦᱩᱭᱩᱜ ᱠᱟᱱᱟ, ᱟᱨ ᱤᱱᱟᱹᱜ ᱫᱤᱱ ᱦᱩᱭ ᱟᱠᱟᱱᱟ ᱱᱟᱦᱟᱜ᱾ ᱱᱚᱰᱮ ᱫᱚ ᱚᱠᱚᱭ ᱜᱷᱟᱹᱭ ᱠᱮᱜᱼᱟ ᱟᱫᱚ? ᱮᱥᱮᱫ ᱠᱤᱲᱟᱹᱢ ᱠᱟᱴ ᱟᱠᱟᱜᱼᱟ ᱠᱚ᱾ ᱱᱚᱜᱼᱚ ᱱᱚᱣᱟ ᱜᱷᱟᱹᱭ ᱱᱟᱦᱟᱜ ᱱᱤᱛᱚᱝ ᱫᱚᱵᱚ ᱮᱥᱮᱫᱟ᱾ ᱪᱮᱠ ᱧᱚᱜ ᱠᱟᱛᱮ ᱥᱮᱱᱚᱜ ᱢᱟ᱾ ᱠᱚᱢ ᱵᱟᱹᱫᱽ ᱦᱚᱲ ᱫᱚ ᱱᱚᱜᱼᱚ ᱱᱚᱝᱠᱟ ᱦᱟᱸᱰᱮ ᱢᱤᱫᱴᱤᱡ, ᱦᱟᱸᱰᱮ ᱢᱤᱫᱴᱤᱡ ᱚᱱᱠᱟ ᱵᱟᱹᱫᱽ ᱱᱟᱦᱟᱜ ᱯᱟᱲᱟᱣ ᱟᱠᱟᱱᱟ᱾ ᱟᱨ ᱱᱚᱣᱟ ᱵᱟᱹᱫᱽ ᱫᱚ ᱜᱚᱴᱟ ᱯᱟᱲᱟᱢ ᱫᱟᱬᱟ ᱟᱹᱪᱩᱨᱟ, ᱢᱤᱫᱴᱤᱡ ᱜᱟᱱ ᱵᱟᱹᱫᱽ ᱮᱢ ᱛᱟᱢ ᱚᱱᱟ ᱵᱷᱤᱛᱨᱤ ᱨᱮ ᱛᱟᱦᱮᱸ ᱠᱚᱜᱼᱟ, ᱚᱱᱮ ᱚᱱᱠᱟ᱾ ᱱᱚᱜᱼᱚ ᱱᱚᱰᱮ ᱱᱟᱦᱟᱜ, ᱱᱚᱜᱼᱚ ᱱᱚᱣᱟ ᱢᱤᱫᱴᱤᱡ ᱱᱟᱦᱟᱜ ᱵᱟᱹᱫᱽ ᱢᱮᱱᱟᱜᱼᱟ᱾ ᱛᱚ ᱱᱚᱜᱼᱚ ᱱᱚᱰᱮ ᱱᱟᱦᱟᱜ ᱠᱤᱪᱷᱤ ᱵᱟᱹᱫᱽ ᱢᱮᱱᱟᱜᱼᱟ, ᱱᱚᱰᱮ ᱫᱚ ᱱᱟᱦᱟᱜ ᱯᱟᱸᱪᱴᱤ ᱜᱟᱱ ᱵᱟᱹᱫᱽ ᱢᱮᱱᱟᱜᱼᱟ ᱛᱟᱞᱮ᱾ ᱟᱨ ᱱᱚᱣᱟ ᱫᱚ ᱱᱟᱦᱟᱜ ᱢᱤᱫ ᱦᱟᱴ ᱟᱫᱷᱟ ᱜᱟᱱ ᱦᱩᱭᱩᱜ ᱠᱟᱱᱟ, ᱤᱱᱟᱹᱜ ᱫᱤᱱ ᱨᱮ ᱨᱚᱦᱚᱭ ᱟᱠᱟᱱᱟ᱾ ᱟᱨ ᱱᱚᱣᱟ ᱵᱟᱹᱫᱽ ᱫᱚ ᱫᱟᱜ ᱟᱹᱜᱩ ᱦᱚᱸ ᱦᱚᱭᱨᱟᱱ ᱧᱚᱜ ᱜᱮᱭᱟ, ᱱᱚᱜᱼᱚ ᱱᱚᱝᱠᱟ ᱟᱠᱟ ᱟᱲᱮ ᱜᱮᱭᱟ, ᱚᱱᱟ ᱤᱫᱤ ᱠᱟᱛᱮ ᱱᱟᱦᱟᱜ ᱫᱟᱜ ᱟᱹᱜᱩ ᱦᱚᱸ ᱦᱚᱭᱨᱟᱱ ᱜᱮᱭᱟ᱾ ᱱᱤᱛᱚᱝ ᱫᱚ ᱱᱚᱰᱮ ᱫᱚ ᱱᱚᱣᱟ ᱱᱟᱦᱟᱜ ᱠᱷᱟᱹᱨᱟᱹᱭ ᱜᱷᱩᱴᱩ, ᱱᱚᱣᱟ ᱠᱷᱟᱹᱨᱟᱹᱭ ᱜᱷᱩᱴᱩ ᱨᱮᱫᱚ ᱱᱤᱛᱚᱝ ᱫᱚ ᱱᱟᱦᱟᱜ ᱵᱟᱹᱫᱽ ᱧᱮᱞ ᱫᱚ ᱥᱟᱹᱛ ᱟᱠᱟᱱᱟ᱾ ᱱᱤᱛᱚᱝ ᱫᱚ ᱱᱟᱦᱟᱜ ᱱᱚᱣᱟ ᱯᱟᱥᱴᱟ ᱵᱚ ᱪᱟᱞᱟᱜᱼᱟ, ᱱᱚᱣᱟ ᱯᱟᱥᱴᱟ ᱯᱩᱥ ᱱᱟᱦᱟᱜ ᱵᱚ ᱪᱟᱞᱟᱜᱼᱟ᱾ ᱛᱚ ᱟᱹᱰᱤ ᱟᱹᱛᱩ ᱫᱷᱟᱨᱟ ᱜᱮ ᱦᱚᱲ ᱫᱚ ᱱᱟᱦᱟᱜ ᱵᱟᱹᱫᱽ ᱴᱟᱺᱰᱤ ᱨᱮᱠᱚ ᱧᱮᱞᱚᱜ ᱠᱟᱱᱟ᱾ ᱦᱟᱹᱱᱠᱩ ᱦᱟᱸᱰᱮ ᱦᱟᱱᱛᱮ ᱨᱮ, ᱦᱟᱹᱱᱠᱤᱱ ᱦᱟᱱᱛᱮ ᱨᱮ ᱵᱟᱨ ᱦᱚᱲ ᱱᱟᱦᱟᱜ ᱢᱮᱱᱟᱜ ᱠᱤᱱᱟ, ᱚᱱᱟ ᱠᱷᱚᱱ ᱢᱟᱲᱟᱝ ᱨᱮ ᱟᱨ ᱵᱟᱨ ᱦᱚᱲ ᱢᱮᱱᱟᱜ ᱠᱤᱱᱟ, ᱚᱱᱮ ᱚᱸᱰᱮ ᱢᱤᱫ ᱦᱚᱲ ᱱᱟᱦᱟᱜ ᱢᱮᱱᱟᱭᱟ᱾ ᱚᱱᱠᱟᱛᱮ ᱵᱟᱹᱨᱩ ᱠᱚᱪᱟ ᱯᱟᱥᱴᱟ ᱨᱮ ᱱᱟᱦᱟᱜ ᱠᱤᱪᱷᱤ ᱜᱟᱱ ᱦᱚᱲ ᱠᱚ ᱧᱮᱞᱚᱜ ᱠᱟᱱᱟ᱾ ᱟᱨ ᱱᱚᱣᱟ ᱯᱟᱥᱴᱟ ᱟᱹᱰᱤ ᱟᱹᱛᱩ ᱦᱚᱲ ᱜᱮ ᱱᱟᱦᱟᱜ ᱠᱚ ᱧᱮᱞᱚᱜ ᱠᱟᱱᱟ᱾ ᱛᱚ ᱫᱮᱞᱟ ᱵᱚ ᱱᱚᱜᱼᱚ ᱱᱚᱣᱟ ᱯᱟᱥᱴᱟ ᱱᱤᱛᱚᱝ ᱫᱚᱵᱚ ᱥᱮᱱ ᱞᱮᱱ ᱜᱮ᱾ ᱛᱚ ᱱᱚᱛᱮᱱᱟᱜ ᱥᱟᱹᱨᱩ ᱠᱚᱫᱚ ᱱᱟᱦᱟᱜ ᱱᱚᱜᱼᱚ ᱱᱚᱝᱠᱟ ᱫᱷᱟᱨᱟ ᱦᱩᱭ ᱟᱠᱟᱱᱟ᱾ ᱟᱨ ᱱᱚᱣᱟ ᱥᱟᱹᱨᱩ ᱫᱚ ᱱᱟᱦᱟᱜ ᱱᱤᱛᱚᱝ ᱱᱟᱦᱟᱜ ᱥᱤᱫᱩᱜ ᱞᱟᱹᱜᱤᱫ ᱱᱟᱦᱟᱜ, ᱟᱨ ᱠᱤᱪᱷᱩ ᱫᱤᱱ ᱯᱚᱨᱮ ᱱᱟᱦᱟᱜ ᱥᱤᱫᱩᱜᱼᱟ᱾ ᱥᱤᱫ ᱠᱟᱛᱮ ᱱᱟᱦᱟᱜ ᱥᱚᱨᱦᱟᱭ ᱵᱚᱸᱜᱟ ᱜᱮ ᱱᱟᱦᱟᱜ ᱞᱟ ᱦᱩᱭᱩᱜᱼᱟ᱾ ᱛᱚ ᱱᱚᱜᱼᱚ ᱱᱚᱣᱟ ᱯᱟᱥᱴᱟ ᱠᱷᱚᱱ ᱱᱟᱦᱟᱜ ᱱᱤᱛᱚᱝ ᱦᱚᱭ ᱫᱟᱜ ᱦᱤᱡᱩᱜ ᱞᱮᱠᱟ ᱧᱮᱞᱚᱜ ᱠᱟᱱᱟ, ᱱᱚᱜᱼᱚ ᱱᱚᱣᱟ ᱴᱚᱢᱠᱟ ᱵᱩᱨᱩ ᱯᱟᱥᱴᱟ ᱥᱮᱫ ᱠᱷᱚᱱ᱾ ᱟᱨ ᱱᱤᱛᱚᱝ ᱫᱚᱵᱚ ᱦᱮᱡ ᱮᱱᱟ ᱱᱟᱦᱟᱜ, ᱱᱚᱣᱟ ᱫᱚ ᱢᱟᱨᱟᱝ ᱪᱚᱠᱚ, ᱛᱚ ᱛᱤᱨᱤᱞ ᱯᱟᱹᱴᱤ ᱦᱚᱸᱞᱮ ᱢᱮᱛᱟᱜᱼᱟ᱾ ᱛᱚ ᱢᱤᱫ ᱵᱟᱨ ᱱᱟᱦᱟᱜ ᱫᱟᱜ ᱠᱚᱭ ᱧᱩᱨ ᱵᱟᱲᱟ ᱜᱚᱫ ᱠᱮᱜᱼᱟ᱾ ᱟᱨ ᱱᱚᱣᱟ ᱛᱤᱨᱤᱞ ᱯᱟᱹᱴᱤ ᱨᱮ ᱱᱟᱦᱟᱜ ᱱᱤᱛᱚᱝ ᱫᱚ ᱵᱟᱹᱫᱽ ᱵᱚ ᱦᱤᱨᱤᱜᱼᱟ᱾ ᱦᱟᱱᱮ ᱜᱷᱩᱨᱟᱹ ᱫᱟᱨᱮ ᱧᱮᱞᱚᱜ ᱠᱟᱱᱟ, ᱚᱱᱛᱮ ᱨᱮ ᱱᱟᱦᱟᱜ ᱵᱟᱹᱫᱽ ᱛᱟᱵᱚ ᱢᱮᱱᱟᱜᱼᱟ᱾ ᱛᱚ ᱱᱚᱣᱟ ᱯᱩᱥ ᱦᱚᱸ ᱱᱟᱦᱟᱜ ᱠᱤᱪᱷᱤ ᱜᱟᱱ ᱦᱚᱲ ᱫᱚ ᱚᱱᱠᱟ ᱜᱮ ᱢᱮᱱᱟᱜ ᱟᱠᱟᱫ ᱠᱚᱣᱟ, ᱛᱚᱲᱟ ᱜᱟᱹᱰᱤ ᱠᱚ ᱢᱮᱱᱟᱜᱼᱟ ᱱᱟᱦᱟᱜ᱾ ᱟᱨ ᱱᱚᱣᱟ ᱠᱚᱫᱚ ᱱᱤᱭᱟᱹ ᱦᱟᱹᱞᱤ ᱜᱮ ᱱᱟᱦᱟᱜ ᱠᱚ ᱨᱚᱦᱚᱭ ᱟᱠᱟᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱟᱦᱟᱜ ᱛᱚᱲᱟ ᱜᱟᱹᱰᱤ ᱠᱚ ᱢᱮᱱᱟᱜ ᱟᱠᱟᱫ ᱜᱮᱭᱟ᱾ ᱱᱚᱣᱟ ᱠᱚᱫᱚ ᱱᱟᱦᱟᱜ ᱱᱤᱛᱚᱝ ᱯᱟᱨᱟᱵᱽ ᱛᱟᱭᱚᱢ ᱱᱟᱦᱟᱜ ᱠᱚ ᱨᱚᱦᱚᱭᱟ᱾ ᱛᱚ ᱯᱨᱟᱭ ᱨᱚᱦᱚᱭ ᱠᱚᱫᱚ ᱪᱟᱵᱟ ᱟᱠᱟᱱᱟ ᱱᱟᱦᱟᱜ᱾ ᱛᱚ ᱱᱚᱰᱮ ᱱᱟᱦᱟᱜ ᱢᱤᱫᱴᱤᱡ ᱵᱟᱹᱫᱽ ᱛᱟᱵᱚ ᱢᱮᱱᱟᱜᱼᱟ᱾ ᱚᱱᱮ ᱟᱵᱚ ᱢᱟᱵᱚ ᱵᱟᱲᱟᱭ ᱜᱮ, ᱟᱵᱚᱣᱟᱜ ᱢᱟ ᱠᱚᱢ ᱠᱚᱢ ᱦᱟᱥᱟ ᱥᱮ, ᱦᱟᱸᱰᱮ ᱢᱤᱫᱴᱤᱡ ᱠᱷᱟᱱ ᱦᱟᱸᱰᱮ ᱢᱤᱫᱴᱤᱡ, ᱚᱱᱠᱟ ᱜᱮ ᱢᱤᱫᱴᱤᱡ ᱵᱟᱨᱭᱟ ᱢᱮᱱᱟᱜᱼᱟ᱾ ᱛᱚ ᱱᱚᱣᱟ ᱫᱚ ᱱᱟᱦᱟᱜ ᱦᱚᱞᱟ ᱜᱮ ᱨᱚᱦᱚᱭ ᱟᱠᱟᱱᱟ᱾ ᱱᱚᱜᱼᱚᱭ ᱱᱚᱝᱠᱟ ᱫᱷᱟᱨᱟ ᱧᱮᱞᱚᱜ ᱠᱟᱱᱟ᱾ ᱱᱤᱛᱚᱝ ᱦᱟᱱᱛᱮ ᱠᱷᱚᱱ ᱦᱚᱸ ᱱᱟᱛᱮ ᱠᱷᱚᱱ ᱦᱚᱸ ᱫᱟᱜ ᱦᱤᱡᱩᱜ ᱠᱟᱱᱟ ᱱᱟᱦᱟᱜ᱾ ᱚᱱᱟ ᱤᱫᱤ ᱠᱟᱛᱮ ᱜᱮ ᱱᱟᱦᱟᱜ ᱞᱚᱜᱚᱱ ᱫᱷᱟᱨᱟᱧ ᱫᱟᱬᱟ ᱯᱩᱨᱟᱹᱣ ᱠᱟᱜ ᱤᱧ ᱢᱮᱱᱮᱜᱼᱟ᱾ ᱱᱚᱜᱼᱚ ᱱᱚᱛᱮ ᱨᱮᱦᱚᱸᱭ ᱦᱩᱰᱩ ᱦᱩᱰᱩᱭᱮᱜᱼᱟ ᱱᱟᱦᱟᱜ, ᱱᱟᱛᱮ ᱱᱟᱦᱟᱜ ᱵᱷᱤᱛᱨᱤ ᱯᱟᱥᱴᱟ ᱨᱮᱦᱚᱸ ᱦᱚᱭ ᱫᱟᱜ ᱮ ᱦᱩᱰᱩ ᱦᱩᱰᱩᱭᱮᱜᱼᱟ᱾ ᱟᱨ ᱱᱤᱛᱚᱝ ᱫᱚ ᱫᱮᱞᱟ ᱵᱚ ᱵᱟᱹᱭᱦᱟᱹᱲ ᱥᱮᱫ ᱵᱚ ᱪᱟᱞᱟᱣ ᱞᱮᱱ ᱜᱮ, ᱚᱱᱛᱮ ᱨᱮ ᱱᱟᱦᱟᱜ ᱫᱟᱬᱟ ᱢᱩᱪᱟᱹᱫ ᱠᱟᱛᱮ ᱟᱫᱚ ᱚᱲᱟᱜ ᱛᱮ ᱱᱟᱦᱟᱜ ᱵᱚ ᱦᱤᱡᱩᱜᱼᱟ᱾ ᱛᱚ ᱯᱩᱥ ᱠᱚᱨᱮᱱᱟᱜ ᱧᱩᱛᱩᱢ ᱞᱮᱠᱟᱛᱮ ᱫᱚ ᱱᱟᱦᱟᱜ ᱱᱚᱣᱟ ᱫᱚ ᱱᱚᱰᱮ ᱜᱟᱹᱰᱭᱟᱹ ᱢᱮᱱᱟᱜᱼᱟ ᱱᱟᱦᱟᱜ, ᱱᱚᱰᱮ ᱱᱟᱦᱟᱜ ᱜᱟᱹᱰᱭᱟᱹ ᱢᱮᱱᱟᱜᱼᱟ, ᱚᱱᱟ ᱫᱟᱨᱮ ᱠᱚ ᱢᱮᱱᱟᱜ ᱫᱚ ᱚᱸᱰᱮ ᱜᱟᱹᱰᱭᱟᱹ ᱢᱮᱱᱟᱜᱼᱟ᱾ ᱛᱚ ᱚᱱᱟ ᱫᱚ ᱢᱟᱨᱮ ᱯᱩᱠᱷᱨᱤ ᱱᱟᱦᱟᱜ ᱞᱮ ᱢᱮᱛᱟᱜᱼᱟ᱾ ᱟᱨ ᱱᱚᱣᱟ ᱢᱟᱨᱮ ᱯᱩᱠᱷᱨᱤ ᱥᱩᱨ ᱥᱮᱫᱟᱜ ᱱᱚᱜᱼᱚ ᱱᱚᱛᱮᱱᱟᱜ ᱵᱟᱹᱫᱽ ᱫᱚ ᱱᱚᱣᱟ ᱫᱚ ᱯᱩᱠᱷᱨᱤ ᱞᱟᱛᱟᱨ ᱠᱚ ᱢᱮᱛᱟᱜᱼᱟ᱾ ᱟᱨ ᱦᱟᱱᱟ ᱯᱟᱥᱴᱟ ᱠᱮᱱᱮᱞ ᱢᱮᱱᱟᱜᱼᱟ, ᱦᱟᱱᱟ ᱯᱟᱥᱴᱟ ᱨᱮᱦᱚᱸ ᱚᱱᱟ ᱫᱚ ᱯᱩᱠᱷᱨᱤ ᱞᱟᱛᱟᱨ ᱜᱮᱠᱚ ᱢᱮᱛᱟᱜᱼᱟ᱾ ᱟᱨ ᱱᱚᱜᱼᱚ ᱱᱚᱛᱮ ᱱᱟᱦᱟᱜ ᱡᱟᱦᱟᱸ ᱵᱚ ᱪᱟᱞᱟᱜ ᱠᱟᱱᱟ, ᱱᱚᱣᱟ ᱫᱚ ᱱᱟᱦᱟᱜ ᱯᱚᱛᱱᱟ ᱯᱟᱥᱴᱟ᱾ ᱛᱚ ᱯᱚᱛᱱᱟ ᱥᱤᱢᱟᱹ ᱨᱮ ᱩᱛᱟᱹᱨ ᱚᱱᱟ ᱵᱟᱹᱫᱽ ᱠᱚᱫᱚ ᱱᱟᱦᱟᱜ ᱛᱟᱞᱮ ᱢᱮᱱᱟᱜᱼᱟ᱾ ᱚᱱᱟ ᱤᱫᱤ ᱠᱟᱛᱮ ᱜᱮ ᱱᱟᱦᱟᱜ ᱱᱚᱣᱟ ᱫᱚ ᱯᱚᱛᱱᱟ ᱯᱟᱥᱴᱟ ᱱᱟᱦᱟᱜ ᱧᱩᱛᱩᱢ ᱟᱠᱟᱱᱟ᱾ ᱛᱚ ᱚᱱᱠᱟ ᱜᱮ ᱵᱟᱹᱫᱽ ᱨᱮᱱᱟᱜ ᱡᱟᱭᱜᱟ ᱤᱫᱤ ᱠᱟᱛᱮ ᱱᱟᱦᱟᱜ ᱱᱚᱜᱼᱚ ᱱᱚᱣᱟ ᱫᱚ ᱦᱩᱭᱩᱜ ᱠᱟᱱᱟ ᱥᱚᱢᱚᱞ ᱫᱤᱲᱦᱟᱹ᱾ ᱟᱨ ᱱᱚᱰᱮ ᱫᱚ ᱱᱟᱦᱟᱜ ᱠᱮᱱᱟᱞ ᱫᱟᱜ ᱫᱚ ᱵᱟᱭ ᱢᱟᱰᱟᱣᱟ, ᱚᱱᱟ ᱤᱫᱤ ᱠᱟᱛᱮ ᱜᱮ ᱱᱟᱦᱟᱜ ᱱᱚᱜᱼᱚ ᱱᱚᱝᱠᱟ ᱵᱟᱹᱫᱽ ᱠᱚᱫᱚ ᱱᱟᱦᱟᱜ ᱯᱚᱥᱟᱜ ᱟᱠᱟᱱᱟ᱾ ᱟᱨ ᱱᱚᱰᱮ ᱫᱚ ᱥᱮᱨᱢᱟ ᱫᱟᱜ ᱮᱱᱟᱝ ᱜᱮ ᱱᱟᱦᱟᱜ ᱪᱟᱥ ᱫᱚ ᱦᱩᱭᱩᱜᱼᱟ᱾ ᱟᱨ ᱱᱚᱣᱟ ᱵᱷᱤᱲᱟᱹᱣ ᱠᱟᱛᱮ ᱜᱮ ᱱᱟᱦᱟᱜ ᱱᱚᱜᱼᱚ ᱱᱚᱝᱠᱟᱛᱮ ᱱᱚᱣᱟ ᱥᱚᱲᱚᱜ ᱥᱚᱲᱚᱜ ᱛᱮ ᱱᱟᱦᱟᱜ ᱢᱮᱱᱟᱜᱼᱟ᱾ ᱱᱚᱜᱼᱚ ᱱᱚᱣᱟ ᱫᱚ ᱱᱟᱦᱟᱜ ᱜᱟᱹᱭ ᱰᱟᱺᱰᱤ ᱠᱟᱱᱟ᱾ ᱟᱨ ᱱᱚᱣᱟ ᱫᱚ ᱯᱟᱴᱟ ᱠᱚᱨᱮ ᱦᱚᱸ ᱢᱮᱱᱟᱜ ᱟᱠᱟᱜᱼᱟ᱾ ᱱᱚᱣᱟ ᱫᱚ ᱥᱚᱢᱯᱩᱨᱱᱚ ᱜᱟᱹᱭ ᱰᱟᱺᱰᱤ ᱠᱟᱱᱟ ᱱᱚᱰᱮ ᱠᱷᱚᱱ ᱱᱟᱦᱟᱜ ᱱᱟᱰᱮ ᱫᱷᱟᱹᱨᱤᱡ᱾ ᱟᱨ ᱱᱤᱛᱚᱝ ᱫᱚ ᱱᱚᱣᱟ ᱫᱚ ᱥᱚᱨᱠᱟᱨᱤ ᱦᱟᱥᱟ ᱞᱮᱠᱟᱛᱮ ᱱᱟᱦᱟᱜ ᱢᱮᱱᱟᱜᱼᱟ᱾ ᱱᱚᱜᱼᱚᱭ ᱱᱟᱦᱟᱜ ᱢᱩᱪᱟᱹᱫ ᱡᱟᱭᱜᱟ ᱟᱨ ᱵᱟᱝᱢᱟ ᱢᱩᱪᱟᱹᱫ ᱰᱮᱥᱴᱤᱱᱮᱥᱚᱱ ᱴᱷᱮᱱ ᱱᱟᱦᱟᱜ ᱵᱚ ᱦᱮᱡ ᱮᱱᱟ, ᱢᱩᱪᱟᱹᱫ ᱵᱟᱹᱫᱽ᱾ ᱱᱚᱰᱮ ᱱᱟᱦᱟᱜ ᱵᱟᱹᱫᱽ ᱦᱤᱨᱤ ᱵᱚ ᱢᱩᱪᱟᱹᱫᱟ᱾ ᱱᱚᱜᱼᱚ ᱱᱚᱣᱟ ᱱᱟᱦᱟᱜ ᱱᱚᱣᱟ ᱢᱟᱨᱟᱝ ᱠᱚᱡ ᱵᱟᱹᱫᱽ ᱟᱨ ᱱᱚᱜᱼᱚ ᱱᱚᱣᱟ ᱵᱟᱹᱫᱽ ᱱᱟᱦᱟᱜ ᱱᱚᱰᱮ ᱫᱚ ᱟᱵᱚᱣᱟᱜ ᱠᱟᱱᱟ᱾ ᱟᱨ ᱱᱚᱰᱮ ᱫᱚ ᱱᱟᱦᱟᱜ ᱦᱚᱞᱟ ᱢᱟᱦᱱᱫᱮᱨ ᱜᱮ ᱨᱚᱦᱚᱭ ᱟᱠᱟᱱᱟ᱾ ᱟᱨ ᱱᱚᱰᱮ ᱜᱮ ᱱᱟᱦᱟᱜ ᱵᱟᱹᱫᱽ ᱦᱤᱨᱤ ᱫᱩᱧ ᱢᱩᱪᱟᱹᱫᱮᱜᱼᱟ᱾ ᱱᱚᱜᱼᱚᱭ ᱵᱚ ᱧᱮᱞ ᱵᱟᱲᱟ ᱠᱮᱜᱼᱟ, ᱱᱤᱛᱚᱜ ᱱᱟᱦᱟᱜ ᱜᱷᱟᱹᱭ ᱠᱚ ᱮᱥᱮᱫ ᱵᱟᱲᱟ ᱠᱟᱛᱮ ᱱᱟᱦᱟᱜ ᱤᱧ ᱨᱩᱣᱟᱹᱲᱟ ᱚᱲᱟᱜ ᱛᱮ᱾ ᱛᱚ ᱱᱚᱜᱼᱚ ᱱᱚᱝᱠᱟ ᱱᱟᱦᱟᱜ ᱵᱟᱹᱫᱽ ᱠᱚ ᱦᱤᱨᱤ ᱵᱟᱲᱟ ᱠᱟᱛᱮ ᱱᱤᱛᱚᱝ ᱫᱚ ᱱᱟᱦᱟᱜ ᱨᱩᱣᱟᱹᱲ ᱦᱩᱭᱩᱜ ᱠᱟᱱᱟ᱾ ᱛᱚ ᱟᱵᱚᱣᱟᱜ ᱥᱚᱢᱟᱡᱽ ᱨᱮ ᱱᱟᱦᱟᱜ ᱱᱚᱜᱼᱚ ᱱᱚᱝᱠᱟ ᱜᱮ ᱢᱮᱱᱟᱜᱼᱟ, ᱠᱚᱲᱟ ᱠᱚᱫᱚ ᱵᱟᱹᱫᱽ ᱠᱚᱠᱚ ᱦᱤᱨᱤᱭᱮᱜᱼᱟ, ᱠᱩᱲᱤ ᱠᱚᱫᱚ ᱜᱚᱲᱟ ᱠᱚᱠᱚ ᱯᱮᱨᱮᱡᱟ᱾ ᱚᱱᱟ ᱞᱮᱠᱟ ᱦᱤᱥᱟᱹᱵ ᱛᱮ ᱱᱟᱦᱟᱜ ᱛᱮᱦᱮᱧ ᱟᱹᱭᱩᱵ ᱡᱚᱦᱚᱜ ᱦᱚᱸ ᱱᱟᱦᱟᱜ ᱨᱤᱸᱡᱟᱹ ᱮᱱᱮᱡ ᱨᱮᱱᱟᱜ ᱯᱨᱳᱜᱨᱟᱢ ᱢᱮᱱᱟᱜᱼᱟ᱾ ᱟᱨ ᱚᱱᱠᱟ ᱠᱚ ᱢᱮᱱᱟ, ᱜᱚᱢᱦᱟ ᱨᱮᱫᱚ ᱨᱤᱸᱡᱟᱹ ᱠᱚᱠᱚ ᱮᱱᱮᱡᱼᱟ᱾ ᱛᱚ ᱫᱟᱜ ᱡᱟᱹᱯᱩᱫ ᱱᱟᱦᱟᱜ ᱵᱟᱭ ᱦᱚᱞᱚ ᱠᱚᱪᱚ ᱵᱚᱱ ᱠᱷᱟᱱ ᱟᱨ ᱵᱟᱭ ᱚᱥᱩᱵᱤᱫᱷᱟᱭ ᱠᱷᱟᱱ ᱫᱚ ᱱᱟᱦᱟᱜ ᱫᱷᱤᱱᱟᱹᱝ ᱟᱹᱭᱩᱵ ᱱᱟᱦᱟᱜ ᱨᱤᱸᱡᱟᱹ ᱮᱱᱮᱡ ᱛᱟᱵᱚᱱ ᱱᱟᱦᱟᱜ ᱤᱧ ᱧᱮᱞ ᱦᱚᱪᱚ ᱵᱚᱱᱟ᱾ ᱟᱨ ᱵᱷᱤᱰᱤᱭᱳ ᱵᱚ ᱧᱮᱞ ᱯᱩᱨᱟᱹᱣ ᱠᱮᱜᱼᱟ, ᱵᱷᱤᱰᱤᱭᱳ ᱧᱮᱞ ᱠᱟᱛᱮ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱠᱟᱛᱮ ᱛᱟᱵᱚᱱ ᱱᱟᱦᱟᱜ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱟᱨ ᱱᱟᱣᱟ ᱜᱮ ᱡᱟᱦᱟᱸᱭ ᱜᱮ ᱱᱟᱦᱟᱜ ᱱᱚᱣᱟ ᱪᱮᱱᱮᱞ ᱛᱮᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ, ᱚᱱᱟ ᱥᱟᱞᱟᱜ ᱛᱮ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ᱾ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱵᱚ ᱧᱟᱢᱟ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾